ᱱᱤᱭᱟᱹᱛᱮ ᱦᱟᱸᱥᱫᱟ ᱚᱯᱷᱤᱥᱤᱭᱟᱞ ᱪᱮᱱᱮᱞ ᱯᱟᱦᱴᱟ ᱠᱷᱚᱱᱟᱜ ᱥᱟᱱᱟᱢ ᱠᱚᱜᱮ ᱤᱧᱟᱹᱜ ᱡᱚᱦᱟᱨ᱾ ᱟᱨ ᱛᱮᱦᱮᱧ ᱫᱚ ᱢᱤᱫ ᱥᱮᱨᱮᱧ ᱨᱩᱥᱤᱠᱟ ᱥᱟᱞᱟᱜ ᱤᱧ ᱩᱯᱨᱩᱢ ᱵᱚᱱᱟ᱾ ᱟᱨ ᱩᱱᱤ ᱫᱚ ᱥᱟᱱᱟᱢ ᱦᱚᱲ ᱜᱮᱵᱚᱱ ᱴᱷᱤᱠᱟᱹᱭᱮᱭᱟ ᱟᱨ ᱥᱮᱨᱮᱧ ᱦᱚᱸᱵᱚᱱ ᱟᱸᱡᱚᱢ ᱟᱠᱟᱫ ᱛᱟᱭᱟ᱾ ᱟᱨ ᱩᱱᱤ ᱫᱚ ᱚᱞ ᱤᱱᱰᱤᱭᱟ ᱨᱮᱰᱤᱭᱳ ᱥᱮᱱᱴᱟᱨ ᱨᱮᱱ ᱟᱨᱴᱤᱥᱴ ᱠᱟᱱᱟᱭ᱾ ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱢᱟᱱᱚᱛᱟᱱ ᱠᱚᱞᱤᱱ ᱪᱚᱸᱫᱽᱨᱚ ᱢᱟᱱᱰᱤ᱾ ᱪᱚᱞᱚ ᱛᱟᱦᱚᱞᱮ ᱩᱱᱤᱭᱟᱜ ᱥᱮᱨᱮᱧ ᱟᱨ ᱢᱤᱫ ᱵᱟᱨ ᱩᱱᱤᱭᱟᱜ ᱠᱟᱛᱷᱟ ᱵᱚᱱ ᱟᱸᱡᱚᱢᱟ᱾ ᱛᱟᱦᱚᱞᱮ ᱡᱚᱦᱟᱨ ᱜᱮ᱾ ᱡᱚᱦᱟᱨ ᱜᱮ᱾ ᱟᱨ ᱱᱩᱭ ᱫᱚ, ᱱᱩᱭ ᱫᱟᱫᱟ ᱠᱚᱞᱤᱱ ᱪᱚᱸᱫᱽᱨᱚ ᱢᱟᱱᱰᱤ, ᱟᱨ ᱱᱩᱭ ᱫᱚ ᱟᱡ ᱢᱤᱥᱮᱥ, ᱡᱟᱦᱟᱸᱭ ᱫᱚ ᱚᱲᱟᱜ ᱜᱚᱢᱠᱮ, ᱩᱱᱤᱭᱟᱜ ᱧᱩᱛᱩᱢ ᱫᱚ ᱦᱩᱭᱩᱜ ᱠᱟᱱᱟ ᱥᱩᱢᱤᱛᱨᱟ ᱢᱟᱱᱰᱤ᱾ ᱥᱩᱢᱤᱛᱨᱟ ᱢᱟᱱᱰᱤ᱾ ᱟᱨ ᱱᱩᱭ ᱦᱚᱸᱯᱮ ᱴᱷᱤᱠᱟᱹᱭ ᱜᱮᱭᱟ, ᱢᱟᱱᱮ ᱛᱟᱭᱚᱢ ᱛᱤᱧ ᱞᱟᱹᱭ ᱟᱯᱮᱭᱟ ᱩᱱᱤᱭᱟᱜ ᱩᱯᱨᱩᱢ ᱫᱚ᱾ ᱛᱚ ᱱᱤᱛᱚᱜ ᱱᱚᱜᱼᱚᱭ ᱵᱚᱱ ᱠᱩᱞᱤᱭᱮᱭᱟ ᱡᱮ ᱪᱮᱫ ᱞᱮᱠᱟ ᱠᱟᱛᱮ ᱱᱚᱣᱟ ᱥᱮᱨᱮᱧ ᱡᱚᱜᱚᱛ ᱨᱮ ᱦᱮᱡ ᱞᱮᱱᱟᱭ, ᱟᱨ ᱱᱩᱭ ᱡᱮ ᱱᱚᱜᱼᱚᱭ ᱨᱮᱰᱤᱭᱳ ᱥᱮᱱᱴᱟᱨ ᱨᱮ ᱱᱩᱱᱟᱹᱜ ᱱᱟᱯᱟᱭ ᱱᱟᱯᱟᱭ ᱥᱮᱨᱮᱧᱟ, ᱚᱱᱟ ᱠᱚ ᱱᱤᱭᱮ ᱜᱮᱵᱚᱱ ᱛᱮᱦᱮᱧ ᱫᱚᱵᱚᱱ ᱟᱸᱡᱚᱢ ᱛᱟᱭᱟ ᱠᱟᱛᱷᱟ᱾ ᱛᱟᱦᱚᱞᱮ ᱫᱟᱫᱟ, ᱛᱟᱦᱚᱞᱮ ᱟᱢ ᱟᱹᱛᱩ ᱫᱤᱥᱚᱢ ᱟᱨ ᱠᱟᱹᱴᱤᱡ ᱚᱲᱟᱜ ᱨᱮᱱᱟᱜ, ᱢᱟᱱᱮ ᱱᱚᱰᱮᱱᱟᱜ ᱚᱠᱟ ᱨᱮᱯᱮ ᱛᱟᱦᱮᱱᱟ, ᱚᱱᱟ ᱠᱟᱹᱴᱤᱡ ᱡᱩᱫᱤ ᱮᱢ ᱞᱟᱹᱭ ᱠᱮᱠᱚᱣᱟ, ᱟᱨ ᱚᱲᱟᱜ ᱨᱮ ᱚᱠᱚᱭ ᱠᱚ ᱢᱮᱱᱟᱜ ᱠᱚᱣᱟ᱾ ᱟᱪᱪᱷᱟ, ᱥᱟᱱᱟᱢ ᱠᱚᱜᱮ ᱫᱚᱦᱲᱟ ᱛᱮ ᱡᱚᱦᱟᱨ᱾ ᱤᱧᱟᱹᱜ ᱧᱩᱛᱩᱢ ᱢᱟᱯᱮ ᱟᱸᱡᱚᱢ ᱠᱮᱫ ᱜᱮᱭᱟ, ᱠᱚᱞᱤᱱ ᱪᱚᱸᱫᱽᱨᱚ ᱢᱟᱱᱰᱤ᱾ ᱟᱨ ᱡᱟᱱᱟᱢ ᱟᱹᱛᱩ ᱫᱤᱥᱚᱢ ᱫᱚ ᱵᱩᱠᱟᱹᱛᱚᱯᱟ ᱴᱷᱟᱶ, ᱚᱱᱟ ᱫᱚ ᱯᱚᱥᱪᱤᱢ ᱢᱮᱫᱽᱱᱤᱯᱩᱨ ᱡᱮᱞᱟ ᱨᱮᱭᱟᱜ ᱠᱮᱥᱟᱨᱤ ᱛᱷᱟᱱᱟ, ᱠᱚᱢᱞᱟᱯᱩᱨ ᱟᱹᱛᱩ᱾ ᱟᱫᱚ ᱠᱚᱢᱞᱟᱯᱩᱨ ᱟᱹᱛᱩ ᱫᱚ ᱡᱮᱦᱮᱛᱩ ᱟᱞᱮ ᱚᱱᱟ ᱟᱲᱮ ᱯᱟᱥᱮ ᱨᱮ ᱯᱷᱮᱢᱟᱥ ᱜᱮᱭᱟ, ᱢᱮᱱ ᱟᱹᱛᱩ ᱫᱚ ᱦᱩᱭᱩᱜ ᱠᱟᱱ ᱛᱟᱞᱮᱭᱟ ᱠᱩᱪᱞᱟᱹᱪᱟᱴᱤ᱾ ᱢᱤᱫ ᱠᱟᱛᱷᱟ ᱛᱮ ᱠᱚᱢᱞᱟᱯᱩᱨ ᱜᱮᱞᱮ ᱞᱟᱹᱭᱚᱜᱼᱟ ᱟᱨ ᱪᱮᱫ᱾ ᱦᱳᱭ᱾ ᱟᱨ ᱱᱚᱰᱮ ᱫᱚ ᱚᱠᱟᱨᱮ ᱛᱟᱦᱮᱱ ᱦᱩᱭᱩᱜᱼᱟ? ᱛᱟᱦᱮᱸ ᱫᱚ ᱵᱟᱨᱟᱥᱟᱛ ᱨᱮ ᱱᱤᱛᱚᱜ ᱫᱚ᱾ ᱚᱸᱰᱮ ᱢᱤᱫᱴᱮᱱ ᱯᱷᱞᱟᱴ ᱦᱟᱛᱟᱣ ᱦᱩᱭ ᱠᱟᱱᱟ᱾ ᱟᱪᱪᱷᱟ᱾ ᱱᱚᱨᱛᱷ 24 ᱯᱚᱨᱜᱚᱱᱟ ᱨᱮᱭᱟᱜ ᱰᱤᱥᱴᱨᱤᱠᱴ ᱦᱮᱰᱠᱩᱣᱟᱴᱟᱨ ᱡᱟᱦᱟᱸ ᱨᱮ ᱵᱟᱨᱟᱥᱟᱛ, ᱦᱮᱸ, ᱦᱮᱸ᱾ ᱚᱱᱟ ᱵᱟᱨᱟᱥᱟᱛ ᱨᱮᱞᱮ ᱛᱟᱦᱮᱱᱟ᱾ ᱛᱟᱦᱚᱞᱮ ᱱᱚᱰᱮ ᱫᱚ ᱚᱠᱚᱭ ᱠᱚᱯᱮ ᱛᱟᱦᱮᱱᱟ ᱱᱚᱰᱮ ᱵᱟᱨᱟᱥᱟᱛ ᱨᱮ? ᱱᱚᱰᱮ ᱫᱚ ᱟᱞᱮ ᱜᱮ ᱢᱮᱱᱟᱜ ᱞᱮᱭᱟ, ᱢᱟᱱᱮ ᱯᱷᱮᱢᱮᱞᱤ, ᱦᱮᱸ᱾ ᱦᱮᱸ, ᱛᱟᱦᱚᱞᱮ ᱥᱟᱶᱛᱮ ᱱᱚᱰᱮ ᱡᱟᱦᱟᱸ ᱠᱮᱢᱯᱟᱥ ᱢᱮᱱᱟᱜᱼᱟ, ᱱᱚᱰᱮ ᱟᱨᱦᱚᱸ ᱯᱮᱭᱟ ᱯᱩᱱᱭᱟ ᱥᱟᱱᱛᱟᱲ ᱢᱮᱱᱟᱜ ᱠᱚᱣᱟ᱾ ᱟᱪᱪᱷᱟ᱾ ᱦᱳᱭ, ᱥᱟᱸᱜᱮ ᱫᱚ ᱵᱟᱹᱱᱩᱜ ᱞᱮᱭᱟ ᱵᱮᱥᱤ ᱫᱚ᱾ ᱦᱮᱸ, ᱦᱮᱸ᱾ ᱱᱚᱣᱟ ᱟᱞᱮᱭᱟᱜ ᱱᱚᱣᱟ ᱤᱭᱟᱹ ᱡᱟᱦᱟᱸ ᱠᱮᱢᱯᱟᱥ ᱨᱮ, ᱟᱨ ᱪᱮᱫ, ᱦᱮᱸ᱾ ᱠᱮᱢᱯᱟᱥ ᱨᱮ, ᱵᱟᱨᱟᱥᱟᱛ ᱨᱮᱫᱚ ᱟᱭᱢᱟ ᱥᱟᱱᱛᱟᱲ ᱢᱮᱱᱟᱜ ᱠᱚᱣᱟ᱾ ᱟᱪᱪᱷᱟ, ᱟᱪᱪᱷᱟ, ᱟᱪᱪᱷᱟ᱾ ᱢᱮᱱᱠᱷᱟᱱ ᱟᱞᱮ ᱱᱚᱣᱟ ᱡᱟᱦᱟᱸ ᱯᱷᱞᱟᱴ ᱨᱮᱞᱮ ᱛᱟᱦᱮᱱ ᱫᱚ ᱱᱚᱰᱮ, ᱟᱪᱪᱷᱟ, ᱱᱚᱰᱮ, ᱱᱚᱣᱟ ᱯᱮᱭᱟ ᱵᱞᱚᱠ ᱢᱮᱱᱟᱜᱼᱟ, ᱦᱮᱸ, 1, 2 ᱟᱨ 3᱾ ᱦᱮᱸ, ᱦᱮᱸ᱾ ᱟᱫᱚ ᱟᱞᱮ ᱫᱚ ᱱᱟᱢᱵᱟᱨ 1 ᱵᱞᱚᱠ ᱨᱮᱞᱮ ᱛᱟᱦᱮᱱᱟ᱾ ᱦᱳᱭ᱾ ᱱᱚᱰᱮ ᱫᱚ ᱟᱞᱮ ᱵᱟᱨ ᱦᱚᱲ ᱢᱮᱱᱟᱜ ᱞᱮᱭᱟ ᱥᱟᱱᱛᱟᱲ᱾ ᱟᱪᱪᱷᱟ᱾ ᱟᱨᱦᱚᱸ ᱢᱤᱫᱴᱟᱝ ᱵᱞᱚᱠ ᱨᱮ ᱢᱤᱫᱴᱟᱝ ᱠᱟᱛᱮ ᱵᱟᱨᱭᱟ ᱯᱷᱮᱢᱮᱞᱤ ᱢᱮᱱᱟᱜ ᱠᱤᱱᱟ, ᱯᱩᱱ ᱦᱚᱲ ᱢᱮᱱᱟᱜ ᱞᱮᱭᱟ ᱴᱳᱴᱟᱞ᱾ ᱦᱮᱸ᱾ ᱛᱟᱦᱚᱞᱮ ᱱᱚᱣᱟ ᱥᱮᱨᱮᱧ ᱫᱚ ᱛᱤᱥ ᱠᱷᱚᱱᱮᱢ ᱪᱚᱨᱪᱟᱭᱮᱫᱟ? ᱥᱮᱨᱮᱧ ᱢᱟ ᱟᱹᱰᱤ, ᱥᱟᱹᱨᱤ ᱠᱟᱛᱷᱟ ᱞᱟᱹᱭ ᱛᱮᱫᱚ ᱦᱟᱸᱜ ᱜᱤᱫᱽᱨᱟᱹ ᱠᱷᱚᱱ ᱜᱮ᱾ ᱜᱤᱫᱽᱨᱟᱹ ᱠᱷᱚᱱ ᱜᱮ᱾ ᱜᱤᱫᱽᱨᱟᱹ ᱠᱷᱚᱱ ᱢᱟᱱᱮ ᱪᱮᱫ? ᱢᱟᱱᱮ ᱳᱭ ᱠᱞᱟᱥ 5, 6 ᱨᱮ ᱡᱚᱠᱷᱚᱱᱤᱧ ᱯᱟᱲᱦᱟᱜ ᱛᱟᱦᱮᱸᱫ, ᱦᱮᱸ, ᱩᱱ ᱠᱷᱚᱱᱟᱜ ᱜᱮ᱾ ᱟᱫᱚ ᱟᱞᱮ ᱚᱲᱟᱜ ᱨᱮ ᱡᱮᱦᱮᱛᱩ ᱥᱮᱨᱮᱧ ᱪᱚᱨᱪᱟ ᱠᱚᱨᱮᱱᱟᱜ ᱚᱱᱠᱟᱱᱟᱜ ᱯᱚᱨᱤᱵᱮᱥ ᱛᱟᱦᱮᱸ ᱠᱟᱱᱟ᱾ ᱦᱮᱸ, ᱵᱟᱝᱠᱷᱟᱱ ᱩᱱᱟᱹᱜ ᱠᱟᱹᱴᱤᱡ ᱠᱷᱚᱱᱟᱜ ᱥᱮᱨᱮᱧ ᱛᱚ ᱵᱟᱢ ᱥᱮᱬᱟ ᱫᱟᱲᱮᱭᱟᱜᱼᱟ ᱥᱮ ᱵᱟᱢ ᱞᱟᱹᱭ ᱫᱟᱲᱮᱭᱟᱜᱼᱟ, ᱛᱚ ᱱᱤᱥᱪᱚᱭ ᱪᱚᱨᱪᱟ ᱛᱟᱦᱮᱸ ᱠᱟᱱᱟ᱾ ᱛᱟᱦᱚᱞᱮ ᱚᱠᱚᱭ ᱠᱚ ᱪᱚᱨᱪᱟᱭ ᱛᱟᱦᱮᱸᱫ? ᱟᱫᱚ ᱚᱲᱟᱜ ᱨᱮᱫᱚ ᱡᱷᱚᱛᱚ ᱜᱮᱠᱚ ᱪᱚᱨᱪᱟᱭ ᱛᱟᱦᱮᱸᱫ, ᱤᱧ ᱟᱭᱳ, ᱤᱧ ᱵᱟᱵᱟ, ᱤᱧ ᱠᱟᱹᱠᱤ᱾ ᱟᱪᱪᱷᱟ᱾ ᱤᱧ ᱠᱟᱹᱠᱤ ᱟᱨ ᱤᱧ ᱟᱭᱳ ᱫᱚ ᱵᱚᱭᱦᱟ ᱠᱩᱲᱤ ᱠᱤᱱ ᱛᱟᱦᱮᱸ ᱠᱟᱱᱟ᱾ ᱦᱮᱸ, ᱦᱮᱸ᱾ ᱛᱟᱨᱯᱚᱨᱮ ᱵᱟᱵᱟ ᱠᱷᱩᱵ ᱵᱷᱟᱹᱜᱤ ᱛᱤᱨᱭᱳ ᱠᱚᱭ ᱚᱨᱚᱝ ᱛᱟᱦᱮᱸᱫ, ᱟᱹᱰᱤ ᱧᱩᱛᱩᱢᱟᱱ ᱛᱤᱨᱭᱳ ᱨᱩᱥᱤᱠᱟᱭ ᱛᱟᱦᱮᱸ ᱠᱟᱱᱟ᱾ ᱟᱪᱪᱷᱟ᱾ ᱟᱨ ᱵᱤᱵᱷᱤᱱᱱᱚ ᱡᱟᱭᱜᱟ ᱠᱷᱚᱱᱟᱜ ᱢᱟᱱᱮ, ᱪᱮᱫ ᱤᱧ ᱞᱟᱹᱭᱟ, ᱥᱤᱨᱯᱟᱹ ᱦᱤᱥᱟᱹᱵ ᱛᱮ ᱛᱤᱨᱭᱳ ᱠᱚᱦᱚᱸᱭ ᱧᱟᱢ ᱠᱟᱫᱟ᱾ ᱡᱮᱢᱚᱱ ᱵᱷᱟᱸᱰᱟᱱ ᱠᱚᱨᱮ ᱡᱟᱦᱟᱸ ᱤᱭᱟᱹ ᱠᱚ ᱪᱟᱞᱟᱜ ᱫᱚ, ᱱᱟᱹᱭ ᱛᱮᱠᱚ ᱪᱟᱞᱟᱜ ᱫᱚ, ᱚᱱᱟ ᱱᱟᱹᱭ ᱛᱮ ᱚᱱᱟ ᱡᱟᱦᱟᱸ ᱨᱮᱠᱚ ᱡᱟᱣᱨᱟᱜ ᱫᱚ, ᱚᱸᱰᱮ ᱠᱚ ᱥᱮᱨᱮᱧ ᱥᱚᱢᱚᱭ ᱛᱤᱨᱭᱳ ᱚᱨᱚᱝ ᱨᱮ ᱚᱸᱰᱮ ᱦᱚᱸ ᱩᱱᱤ ᱛᱤᱨᱭᱳ ᱠᱚ ᱥᱤᱨᱯᱟᱹ ᱠᱚ ᱮᱢ ᱠᱟᱣᱫᱮᱭᱟ᱾ ᱚᱱᱠᱟᱱᱟᱜ ᱢᱟᱱᱮ ᱵᱷᱟᱹᱜᱤ ᱨᱩᱥᱤᱠᱟᱭ ᱛᱟᱦᱮᱸ ᱠᱟᱱᱟ᱾ ᱚ, ᱛᱟᱦᱚᱞᱮ ᱟᱹᱰᱤ ᱱᱟᱯᱟᱭ ᱨᱩᱥᱤᱠᱟ᱾ ᱟᱨ ᱤᱧ ᱟᱭᱳ, ᱤᱧ ᱠᱟᱹᱠᱤ, ᱩᱱᱠᱤᱱ ᱦᱚᱸ ᱥᱮᱨᱮᱧ ᱨᱩᱥᱤᱠᱟ ᱠᱤᱱ ᱛᱟᱦᱮᱸ ᱠᱟᱱᱟ᱾ ᱟᱵᱚᱣᱟᱜ ᱡᱟᱦᱟᱸ ᱞᱟᱠᱪᱟᱨ ᱥᱮᱨᱮᱧ, ᱥᱟᱱᱛᱟᱲᱟᱜ ᱴᱨᱮᱰᱤᱥᱚᱱᱟᱞ, ᱦᱮᱸ, ᱦᱮᱸ, ᱦᱮᱸ᱾ ᱫᱚᱝ, ᱞᱟᱜᱽᱲᱮ, ᱵᱟᱦᱟ, ᱥᱚᱦᱨᱟᱭ, ᱡᱷᱚᱛᱚ ᱡᱷᱚᱛᱚ ᱨᱚᱠᱚᱢ ᱚᱱᱠᱟᱱᱟᱜ ᱥᱮᱨᱮᱧ ᱠᱚ ᱩᱱᱠᱤᱱ ᱡᱷᱚᱛᱚ ᱠᱤᱱ ᱵᱟᱲᱟᱭ ᱛᱟᱦᱮᱸᱫ ᱟᱨ ᱪᱮᱫ᱾ ᱛᱟᱦᱚᱞᱮ ᱨᱮᱰᱤᱭᱳ ᱥᱮᱱᱴᱟᱨ ᱨᱮ ᱛᱤᱱᱟᱹᱜ ᱥᱟᱞ ᱠᱷᱚᱱᱮᱢ ᱥᱮᱨᱮᱧ ᱮᱫᱟ? ᱨᱮᱰᱤᱭᱳ ᱨᱮᱫᱚ ᱟᱹᱰᱤ ᱛᱟᱭᱚᱢ ᱛᱮ᱾ ᱟᱹᱰᱤ ᱛᱟᱭᱚᱢ ᱛᱮ᱾ ᱢᱟᱱᱮ ᱤᱧ ᱡᱮᱢᱚᱱ ᱥᱠᱩᱞ ᱠᱷᱚᱱᱟᱜ ᱜᱮ ᱥᱮᱨᱮᱧ ᱟᱨᱟᱢᱵᱚ ᱟᱠᱟᱫᱟ, ᱜᱤᱫᱽᱨᱟᱹ ᱠᱷᱚᱱᱟᱜ᱾ ᱦᱮᱸ᱾ ᱟᱸᱡᱚᱢ ᱟᱸᱡᱚᱢ ᱛᱮ, ᱦᱮᱸ, ᱵᱟᱵᱟ ᱛᱟᱠᱚ, ᱭᱩ ᱛᱟᱠᱚ, ᱫᱟᱫᱟ ᱛᱟᱠᱚ ᱴᱷᱮᱱ ᱠᱷᱚᱱᱟᱜ᱾ ᱦᱮᱸ᱾ ᱛᱟᱨᱯᱚᱨᱮ ᱥᱠᱩᱞ ᱠᱚᱨᱮ ᱟᱞᱮᱭᱟᱜ ᱡᱟᱦᱟᱸ ᱥᱮᱨᱢᱟ ᱯᱩᱨᱟᱹᱣ ᱢᱤᱫᱴᱟᱝ ᱚᱱᱟ ᱠᱟᱞᱪᱟᱨᱟᱞ ᱟᱠᱷᱲᱟ ᱦᱩᱭᱩᱜ ᱛᱟᱦᱮᱸᱫ ᱥᱠᱩᱞ ᱨᱮ᱾ ᱦᱮᱸ᱾ ᱟᱫᱚ ᱟᱵᱚ ᱟᱹᱫᱤᱵᱟᱹᱥᱤ ᱜᱤᱫᱽᱨᱟᱹ ᱞᱟᱹᱜᱤᱫ ᱛᱮ ᱟᱨ ᱪᱮᱫ, ᱚᱸᱰᱮ ᱟᱪᱪᱷᱟ᱾ ᱱᱟᱴᱚᱠ ᱠᱚ ᱦᱩᱭᱩᱜ ᱛᱟᱦᱮᱸᱫ, ᱥᱮᱨᱮᱧ ᱠᱚ ᱦᱩᱭᱩᱜ ᱛᱟᱦᱮᱸᱫ, ᱚᱱᱠᱟᱱᱟᱜ᱾ 10ᱮ ᱮᱯᱨᱤᱞ ᱛᱟᱦᱮᱸ ᱠᱟᱱᱟ ᱱᱚᱥᱤᱯᱩᱨ ᱟᱹᱫᱤᱵᱟᱹᱥᱤ ᱦᱟᱭ ᱥᱠᱩᱞ᱾ ᱚᱱᱟ ᱫᱚ ᱯᱚᱥᱪᱤᱢ ᱢᱮᱫᱽᱱᱤᱯᱩᱨ ᱨᱮ, ᱚᱸᱰᱮ ᱜᱤᱧ ᱯᱟᱲᱦᱟᱣ ᱞᱮᱱ ᱛᱟᱦᱮᱸᱫ 5 ᱠᱷᱚᱱᱟᱜ 12 ᱫᱷᱟᱹᱵᱤᱡ᱾ ᱟᱪᱪᱷᱟ᱾ ᱟᱫᱚ ᱚᱸᱰᱮ ᱛᱤᱱᱟᱹᱜ ᱯᱨᱚᱛᱤ ᱵᱚᱪᱷᱚᱨ ᱜᱮ ᱟᱞᱮ ᱚᱸᱰᱮ ᱥᱠᱩᱞ ᱨᱮ ᱯᱨᱳᱜᱨᱟᱢ ᱦᱩᱭᱩᱜ ᱛᱟᱦᱮᱸᱫ, ᱥᱮᱨᱮᱧ ᱨᱮᱫᱚ ᱫᱟᱣ ᱤᱧ ᱦᱟᱛᱟᱣ ᱛᱟᱦᱮᱸᱫ᱾ ᱟᱪᱪᱷᱟ᱾ ᱦᱳᱭ, ᱚᱸᱰᱮ ᱠᱷᱚᱱᱟᱜ ᱛᱟᱨᱯᱚᱨᱮ ᱪᱟᱞᱟᱣ ᱦᱩᱭᱱᱟ ᱡᱷᱟᱲᱜᱨᱟᱢ ᱨᱟᱡᱽ ᱠᱚᱞᱮᱡᱽ᱾ ᱠᱚᱞᱮᱡᱽ ᱨᱮ, ᱚᱸᱰᱮ ᱦᱚᱸ ᱠᱚᱞᱮᱡᱽ ᱨᱮᱭᱟᱜ ᱯᱷᱟᱝᱥᱚᱱ ᱨᱮ, ᱚᱱᱩᱥᱴᱷᱟᱱ ᱨᱮ, ᱠᱚᱢᱯᱤᱴᱤᱥᱚᱱ ᱨᱮ ᱥᱮᱨᱮᱧ ᱦᱩᱭ ᱠᱟᱱᱟ᱾ ᱢᱟᱱᱮ ᱜᱤᱫᱽᱨᱟᱹ ᱠᱷᱚᱱᱟᱜ ᱥᱠᱩᱞ ᱞᱟᱭᱤᱯᱷ, ᱠᱚᱞᱮᱡᱽ ᱞᱟᱭᱤᱯᱷ ᱠᱷᱚᱱᱟᱜ ᱜᱮ ᱥᱮᱨᱮᱧ ᱫᱚᱧ ᱪᱚᱨᱪᱟ ᱟᱠᱟᱫᱟ᱾ ᱦᱮᱸ, ᱦᱮᱸ᱾ ᱦᱳᱭ, ᱟᱨ ᱟᱠᱟᱥᱵᱟᱬᱤ ᱨᱮᱭᱟᱜ ᱡᱟᱦᱟᱸ ᱠᱟᱛᱷᱟ ᱞᱟᱹᱭ ᱦᱩᱭᱩᱜ ᱠᱟᱱᱟ, ᱚᱱᱟ ᱫᱚ ᱟᱹᱰᱤ ᱯᱚᱨᱮᱛᱮ, 2015᱾ ᱟᱹᱰᱤ ᱯᱚᱨᱮᱛᱮ᱾ ᱛᱟᱦᱚᱞᱮ ᱱᱤᱛᱚᱜ ᱫᱚ ᱪᱮᱫ ᱮᱢ ᱠᱟᱹᱢᱤ ᱠᱟᱱᱟ ᱱᱚᱰᱮ? ᱤᱧ ᱫᱚ ᱠᱳᱞᱠᱟᱛᱟ ᱨᱮ ᱣᱟᱭᱟᱨᱞᱮᱥ ᱢᱚᱱᱤᱴᱚᱨᱤᱝ ᱚᱨᱜᱟᱱᱟᱭᱡᱮᱥᱚᱱ, ᱥᱮᱱᱴᱨᱟᱞ ᱜᱚᱵᱷᱚᱨᱱᱢᱮᱱᱴᱟᱜ, ᱟᱪᱪᱷᱟ᱾ ᱚᱱᱟ ᱚᱯᱷᱤᱥ ᱨᱮ᱾ ᱟᱫᱚ ᱢᱟᱱᱮ ᱛᱤᱱᱟᱹᱜ ᱥᱟᱞ ᱨᱮ ᱱᱚᱰᱮ 1993 ᱥᱟᱞ ᱨᱤᱧ ᱡᱚᱭᱮᱱ ᱠᱟᱫᱟ᱾ ᱟᱪᱪᱷᱟ᱾ ᱟᱨ ᱵᱮᱥᱤ ᱪᱟᱹᱠᱨᱤ ᱵᱟᱹᱱᱩᱜᱼᱟ, ᱟᱨ ᱵᱟᱨᱥᱤᱧ, 2 ᱥᱮᱨᱢᱟ, 3 ᱥᱮᱨᱢᱟ ᱜᱟᱱ ᱢᱮᱱᱟᱜᱼᱟ, 2027 ᱨᱮ ᱨᱤᱴᱟᱭᱟᱨᱢᱮᱱᱴ ᱤᱧᱟᱹᱜ ᱢᱮᱱᱟᱜᱼᱟ ᱟᱨ ᱪᱮᱫ᱾ ᱟᱪᱪᱷᱟ᱾ ᱦᱳᱭ᱾ ᱟᱪᱪᱷᱟ, ᱛᱟᱦᱚᱞᱮ ᱥᱮᱨᱮᱧ ᱛᱚᱢ ᱪᱚᱨᱪᱟᱭᱮᱫ ᱜᱮ ᱛᱟᱵᱚᱱᱟ, ᱥᱮᱨᱮᱧ ᱮᱫᱟᱢ ᱨᱮᱰᱤᱭᱳ ᱥᱮᱱᱴᱟᱨ ᱨᱮ, ᱛᱟᱦᱚᱞᱮ ᱱᱤᱛᱚᱜ ᱢᱤᱫᱴᱟᱝ ᱥᱮᱨᱮᱧ ᱟᱸᱡᱚᱢ ᱟᱵᱚᱱ᱾ ᱟᱪᱪᱷᱟ᱾ ᱱᱚᱣᱟ ᱡᱟᱦᱟᱸᱧ ᱥᱮᱨᱮᱧ ᱮᱫᱟ, ᱱᱚᱣᱟ ᱩᱱ ᱥᱚᱢᱚᱭ ᱤᱧ ᱟᱭᱳ, ᱩᱱᱤ ᱥᱮᱬᱟ ᱟᱹᱫᱤᱧ ᱛᱟᱦᱮᱸᱫ ᱡᱮ ᱯᱟᱹᱦᱤᱞ ᱫᱚ ᱟᱵᱚ, ᱞᱟᱹᱭᱟᱠᱚ ᱥᱮ ᱟᱵᱚ ᱯᱟᱹᱨᱤᱥ ᱞᱮᱠᱟᱛᱮ ᱡᱮ ᱢᱟᱱᱰᱤ ᱠᱤᱥᱟᱹᱬ, ᱢᱩᱨᱢᱩ ᱴᱷᱟᱹᱠᱩᱨ, ᱴᱩᱰᱩ ᱨᱩᱥᱤᱠᱟ, ᱚᱱᱠᱟ ᱵᱟᱠᱚ ᱞᱟᱹᱭᱟ? ᱦᱮᱸ, ᱦᱮᱸ, ᱦᱮᱸ᱾ ᱟᱫᱚ ᱟᱞᱮ ᱦᱚᱸ ᱚᱱᱠᱟ ᱜᱮ ᱚᱲᱟᱜ ᱨᱮ ᱟᱭᱢᱟ ᱜᱩᱛᱤ ᱠᱚ ᱛᱟᱦᱮᱸ ᱠᱟᱱᱟ, ᱠᱟᱹᱢᱤ ᱛᱟᱦᱮᱸᱫ ᱠᱚ᱾ ᱦᱮᱸ᱾ ᱟᱫᱚ ᱩᱱ ᱥᱚᱢᱚᱭ ᱪᱮᱫ ᱞᱮᱠᱟ, ᱦᱚᱸᱜᱼᱚᱭ ᱡᱮ ᱡᱮᱢᱚᱱ ᱵᱟᱭ ᱫᱟᱜ ᱞᱮᱠᱷᱟᱱ, ᱦᱮᱸ, ᱟᱹᱛᱩ ᱨᱮ ᱞᱟᱜᱽᱲᱮ ᱠᱚ ᱮᱱᱮᱡᱼᱟ, ᱦᱮᱸ, ᱡᱟᱛᱮ ᱫᱟᱜ ᱢᱟᱭ ᱞᱚᱜᱚᱱ, ᱚᱱᱠᱟᱱᱟᱜ᱾ ᱦᱳᱭ, ᱟᱫᱚ ᱞᱟᱵᱟᱫᱤᱭᱟᱹ ᱠᱚᱣᱟ ᱠᱚ ᱠᱤᱪᱷᱩ ᱠᱤᱪᱷᱩ ᱡᱟᱦᱟᱸᱭ ᱨᱩᱥᱤᱠᱟ ᱧᱚᱜ ᱤᱭᱟᱹ ᱠᱚ, ᱚᱱᱠᱟᱱᱟᱜ ᱥᱮᱨᱮᱧ ᱜᱮ ᱢᱤᱫᱴᱮᱱ ᱥᱮᱨᱮᱧ ᱮᱫᱟ, ᱦᱮᱸ᱾ ᱥᱤᱧ ᱫᱚ ᱥᱤᱧ ᱫᱷᱩᱲᱤ ᱵᱚᱱ ᱚᱴᱟᱝᱟ, ᱧᱤᱫᱟᱹ ᱫᱚ ᱴᱟᱢᱟᱠ ᱵᱚᱱ ᱜᱩᱲᱜᱩᱲᱟᱹᱣᱟ᱾ ᱚᱱᱟ ᱛᱮᱜᱮ ᱵᱟᱹᱵᱩ ᱟᱭᱳ ᱫᱚᱭ ᱮᱜᱮᱨᱟ, ᱚᱱᱟ ᱛᱮᱜᱮ ᱵᱟᱹᱵᱩ ᱵᱟᱵᱟ ᱫᱚᱭ ᱨᱚᱦᱮᱫᱟ, ᱪᱟᱥᱮᱨ ᱠᱟᱹᱢᱤ ᱵᱟᱹᱵᱩᱢ ᱰᱷᱤᱞᱟᱹᱣ ᱠᱮᱫᱟ᱾ ᱱᱚᱣᱟ ᱜᱮ ᱱᱟᱦᱟᱜ ᱥᱮᱨᱮᱧ ᱫᱚ, ᱦᱮᱸ? ᱥᱤᱧ ᱫᱚ ᱥᱤᱧ ᱫᱷᱩᱲᱤ ᱵᱚᱱ ᱚᱴᱟᱝᱟ, ᱧᱤᱫᱟᱹ ᱫᱚ ᱴᱟᱢᱟᱠ ᱵᱚᱱ ᱜᱩᱲᱜᱩᱲᱟᱹᱣᱟ᱾ ᱧᱤᱫᱟᱹ ᱫᱚ ᱴᱟᱢᱟᱠ ᱵᱚᱱ ᱜᱩᱲᱜᱩᱲᱟᱹᱣᱟ᱾ ᱚᱱᱟ ᱛᱮᱜᱮ ᱵᱟᱹᱵᱩ ᱟᱭᱳ ᱫᱚᱭ ᱮᱜᱮᱨᱟ, ᱚᱱᱟ ᱛᱮᱜᱮ ᱵᱟᱹᱵᱩ ᱵᱟᱵᱟ ᱫᱚᱭ ᱨᱚᱦᱮᱫᱟ, ᱪᱟᱥ ᱨᱮ ᱥᱤᱧ ᱫᱚ ᱥᱤᱧ ᱫᱷᱩᱲᱤ ᱵᱚᱱ ᱚᱴᱟᱝᱟ, ᱧᱤᱫᱟᱹ ᱫᱚ ᱴᱟᱢᱟᱠ ᱵᱚᱱ ᱜᱩᱲᱜᱩᱰᱟᱹᱣᱟ᱾ ᱧᱤᱫᱟᱹ ᱫᱚ ᱴᱟᱢᱟᱠ ᱵᱚᱱ ᱜᱩᱲᱜᱩᱰᱟᱹᱣᱟ᱾ ᱚᱱᱟ ᱛᱮᱜᱮ ᱵᱟᱹᱵᱩ ᱟᱭᱳ ᱫᱚᱭ ᱮᱜᱮᱨᱟ, ᱚᱱᱟ ᱛᱮᱜᱮ ᱵᱟᱹᱵᱩ ᱵᱟᱵᱟ ᱫᱚᱭ ᱨᱚᱦᱮᱫᱟ᱾ ᱪᱟᱥ ᱨᱮ ᱠᱟᱹᱢᱤ ᱵᱟᱹᱵᱩ ᱰᱷᱤᱞᱟᱹᱣ ᱠᱮᱫ ᱫᱚ᱾ ᱪᱟᱥ ᱨᱮ ᱠᱟᱹᱢᱤ ᱵᱟᱹᱵᱩ ᱰᱷᱤᱞᱟᱹᱣ ᱠᱮᱫ ᱫᱚ᱾ ᱟᱹᱰᱤ ᱱᱟᱯᱟᱭ ᱥᱮᱨᱮᱧ ᱟᱸᱡᱚᱢᱚᱜ ᱠᱟᱱᱟ, ᱡᱟᱹᱱᱤᱡ ᱥᱟᱱᱟᱢ ᱦᱚᱲ ᱜᱮ ᱮᱠᱫᱚᱢ ᱠᱩᱥᱤᱭᱮᱱᱟ ᱯᱮ᱾ ᱟᱨ ᱟᱨᱦᱚᱸ ᱵᱚᱱ ᱟᱸᱡᱚᱢ ᱛᱟᱭᱟ ᱟᱭᱟᱜ ᱟᱨᱦᱚᱸ ᱠᱟᱛᱷᱟ, ᱟᱨᱦᱚᱸ ᱥᱮᱨᱮᱧ ᱵᱚᱱ ᱦᱚᱪᱚᱭᱟᱵᱚᱱ᱾ ᱪᱚᱞᱚ ᱛᱟᱦᱞᱮ ᱟᱨᱵᱚᱱ ᱠᱩᱞᱤ ᱞᱮᱜᱮ᱾ ᱟᱪᱪᱷᱟ ᱫᱟᱫᱟ, ᱢᱮᱱᱫᱟᱹᱧ, ᱱᱚᱜᱼᱚᱭ ᱟᱵᱚ ᱱᱚᱣᱟ ᱥᱳᱥᱟᱞ ᱢᱤᱰᱤᱭᱟ ᱨᱮ ᱡᱟᱦᱟᱸ ᱧᱮᱞᱚᱜ ᱠᱟᱱᱟ, ᱟᱨ ᱢᱚᱰᱟᱨᱱ ᱦᱚᱸᱠᱚ ᱥᱮᱨᱮᱧ ᱮᱫᱟ, ᱴᱨᱮᱰᱤᱥᱚᱱᱟᱞ ᱦᱚᱸᱠᱚ ᱥᱮᱨᱮᱧ ᱮᱫᱟ, ᱡᱷᱚᱛᱚ ᱨᱚᱠᱚᱢᱟᱜ ᱜᱮᱵᱚᱱ ᱧᱮᱞ ᱧᱟᱢ ᱮᱫᱟ᱾ ᱠᱤᱱᱛᱩ ᱟᱵᱚ ᱱᱚᱣᱟ ᱥᱚᱢᱟᱡᱽ ᱨᱮ ᱡᱟᱦᱟᱸ ᱞᱟᱹᱠᱛᱤᱭᱟ, ᱢᱟᱱᱮ ᱞᱟᱹᱠᱛᱤᱜ ᱛᱟᱵᱚᱱᱟ ᱚᱱᱠᱟᱱᱟᱜ ᱥᱮᱨᱮᱧ ᱠᱚ ᱞᱟᱹᱭᱛᱮ ᱡᱩᱫᱤ ᱢᱤᱫ ᱵᱟᱨ ᱠᱟᱛᱷᱟᱢ ᱞᱟᱹᱭ ᱠᱮᱭᱟ ᱟᱨᱠᱤ, ᱢᱟᱱᱮ ᱚᱠᱟᱴᱟᱜ ᱟᱵᱚᱣᱟᱜ ᱱᱚᱣᱟ ᱨᱮ ᱞᱟᱹᱠᱛᱤ ᱵᱮᱥᱤ ᱛᱟᱵᱚᱱ ᱟᱨᱠᱤ? ᱦᱳᱭ, ᱟᱫᱚ ᱢᱚᱰᱟᱨᱱ ᱢᱮᱱᱛᱮ ᱡᱟᱦᱟᱸ ᱵᱚᱱ ᱞᱟᱹᱭ ᱮᱫᱟ, ᱚᱱᱟ ᱫᱚ ᱟᱵᱚ ᱫᱚ ᱪᱮᱫ ᱵᱚᱱ ᱞᱟᱹᱭᱟ, ᱱᱟᱦᱟᱜ ᱥᱮᱨᱮᱧ᱾ ᱦᱳᱭ᱾ ᱱᱟᱦᱟᱜ ᱥᱮᱨᱮᱧ ᱢᱟᱱᱮ ᱚᱱᱟ ᱟᱹᱨᱩ ᱯᱷᱮᱨᱟᱣ, ᱫᱤᱠᱩ ᱛᱮᱫᱚ ᱢᱚᱰᱟᱨᱱ ᱠᱚ ᱞᱟᱹᱭ ᱮᱫᱟ, ᱟᱫᱷᱩᱱᱤᱠ᱾ ᱟᱫᱷᱩᱱᱤᱠ, ᱤᱝᱞᱤᱥ ᱛᱮ ᱢᱚᱰᱟᱨᱱ ᱠᱚ ᱞᱟᱹᱭ ᱮᱫᱟ᱾ ᱟᱫᱚ ᱟᱵᱚᱣᱟᱜ ᱥᱟᱱᱛᱟᱲ ᱥᱟᱶᱛᱟ ᱨᱮᱫᱚ ᱟᱵᱚᱣᱟᱜ ᱫᱚ ᱢᱚᱰᱟᱨᱱ ᱥᱮᱨᱮᱧ ᱢᱮᱱᱟᱜᱼᱟ ᱥᱮ ᱵᱟᱝᱟ, ᱤᱧᱟᱹᱜ ᱫᱚ ᱫᱷᱟᱨᱚᱱᱟ ᱵᱟᱹᱱᱩᱜ ᱛᱤᱧᱟ᱾ ᱴᱷᱤᱠ ᱟᱪᱷᱮ? ᱮᱨᱯᱚᱨᱮ ᱡᱟᱦᱟᱸ ᱢᱚᱰᱟᱨᱱ ᱥᱮᱨᱮᱧ ᱵᱚᱱ ᱥᱮᱨᱮᱧ ᱮᱫᱟ, ᱦᱚᱭᱛᱳ ᱦᱤᱱᱫᱤ ᱨᱟᱦᱟ ᱨᱮᱭᱟᱜ ᱱᱚᱠᱚᱞ ᱠᱟᱛᱮ ᱥᱟᱱᱛᱟᱲ ᱛᱮ ᱟᱵᱚ ᱢᱤᱫᱴᱟᱝ ᱵᱚ ᱥᱮᱨᱮᱧ ᱠᱮᱫᱟ, ᱚᱱᱟ ᱫᱚ ᱢᱚᱰᱟᱨᱱ ᱥᱮᱨᱮᱧ ᱦᱩᱭᱱᱟ᱾ ᱵᱟᱝᱠᱷᱟᱱ ᱵᱟᱝᱞᱟ ᱢᱤᱫᱴᱟᱝ ᱟᱫᱷᱩᱱᱤᱠ ᱥᱮᱨᱮᱧ ᱠᱟᱛᱮ ᱜᱮ ᱚᱱᱟ ᱚᱱᱩᱵᱟᱫ ᱠᱟᱛᱮ ᱥᱟᱱᱛᱟᱲ ᱛᱮᱵᱚᱱ ᱥᱮᱨᱮᱧ ᱠᱮᱫᱟ᱾ ᱨᱟᱦᱟ ᱫᱚ ᱚᱱᱟ ᱜᱮ ᱛᱟᱦᱮᱸᱭᱮᱱᱟ, ᱢᱮᱱᱠᱷᱟᱱ ᱥᱟᱱᱛᱟᱲ ᱵᱷᱟᱥᱟ ᱛᱮᱢ ᱥᱮᱨᱮᱧ ᱠᱮᱫᱟ, ᱚᱱᱟ ᱫᱚ ᱢᱚᱰᱟᱨᱱ ᱦᱩᱭᱱᱟ᱾ ᱟᱫᱚ ᱟᱵᱚ ᱫᱚ ᱚᱱᱠᱟᱛᱮ ᱥᱮᱨᱮᱧ ᱫᱚ ᱦᱚᱭᱛᱳ, ᱪᱮᱫ ᱤᱧ ᱞᱟᱹᱭᱟ, ᱡᱮ ᱟᱸᱡᱚᱢ ᱛᱮ ᱟᱹᱰᱤ ᱥᱩᱜᱩᱲ ᱵᱚᱱ ᱟᱸᱡᱚᱢᱟ, ᱡᱮ ᱢᱤᱫᱴᱟᱝ ᱢᱚᱰᱟᱨᱱ ᱨᱟᱦᱟᱛᱮ ᱥᱮᱨᱮᱧ ᱠᱮᱫᱟᱭ, ᱢᱮᱱᱠᱷᱟᱱ ᱡᱟᱦᱟᱸ ᱡᱩᱫᱤ ᱵᱷᱟᱹᱜᱤ ᱠᱟᱛᱷᱟ ᱛᱮ ᱥᱮᱨᱮᱧ ᱠᱮᱫᱟ, ᱚᱱᱟ ᱢᱟ ᱟᱹᱰᱤ ᱵᱷᱟᱹᱜᱤ ᱢᱤᱫᱴᱟᱝ ᱢᱮᱥᱮᱡᱽ ᱢᱤᱫᱴᱟᱝ ᱮ ᱮᱢ ᱠᱮᱫᱟ᱾ ᱦᱮᱸ᱾ ᱚᱱᱟ ᱦᱚᱸᱛᱚ ᱢᱚᱰᱟᱨᱱ ᱥᱟᱯᱟᱵ᱾ ᱦᱮᱸ᱾ ᱡᱟᱦᱟᱸ ᱟᱵᱚᱱᱟᱜ ᱴᱨᱟᱰᱤᱥᱚᱱᱟᱞ ᱢᱮᱱᱟᱜᱼᱟ, ᱴᱟᱢᱟᱠ ᱢᱮᱱᱟᱜᱼᱟ, ᱛᱩᱢᱫᱟᱜ ᱢᱮᱱᱟᱜᱼᱟ, ᱠᱚᱨᱛᱟᱞ, ᱚᱱᱟ ᱠᱚᱫᱚ ᱵᱟᱝ ᱵᱮᱣᱦᱟᱨᱚᱜ ᱠᱟᱱᱟ ᱢᱚᱰᱟᱨᱱ ᱥᱮᱨᱮᱧ᱾ ᱦᱳᱭ᱾ ᱢᱚᱰᱟᱨᱱ ᱡᱟᱦᱟᱸ ᱤᱱᱥᱴᱨᱩᱢᱮᱱᱴ ᱡᱟᱦᱟᱸ ᱠᱚ, ᱚᱱᱟ ᱠᱚ ᱵᱮᱣᱦᱟᱨᱚᱜ ᱠᱟᱱᱟ᱾ ᱦᱳᱭ, ᱟᱫᱚ ᱚᱱᱟᱜᱮ᱾ ᱮᱨᱯᱚᱨᱮ ᱟᱵᱚᱣᱟᱜ ᱴᱨᱮᱰᱤᱥᱚᱱᱟᱞ ᱥᱮᱨᱮᱧ ᱡᱟᱦᱟᱸ ᱢᱮᱱᱟᱜᱼᱟ, ᱚᱱᱟ ᱨᱮᱢᱟ ᱟᱵᱚᱣᱟᱜ ᱥᱟᱯᱟᱵ ᱠᱚ ᱡᱟᱦᱟᱸ ᱢᱮᱱᱟᱜᱼᱟ, ᱚᱱᱟ ᱠᱚᱵᱚᱱ ᱵᱮᱵᱚᱦᱟᱨ ᱮᱫᱟ, ᱢᱮᱱᱠᱷᱟᱱ ᱢᱚᱰᱟᱨᱱ ᱨᱮᱫᱚ ᱚᱱᱟ ᱡᱤᱱᱤᱥ ᱠᱚ ᱟᱵᱚ ᱡᱟᱦᱟᱸ ᱦᱚᱭᱛᱳ ᱦᱟᱱᱟ ᱠᱮᱥᱤᱭᱳ ᱵᱚᱱ ᱵᱮᱵᱚᱦᱟᱨ ᱮᱫᱟ, ᱚᱨᱜᱟᱱ ᱵᱚᱱ ᱵᱮᱵᱚᱦᱟᱨ ᱮᱫᱟ, ᱦᱮᱸ, ᱚᱠᱴᱳᱵᱮᱴ ᱵᱚᱱ ᱵᱮᱵᱚᱦᱟᱨ ᱮᱫᱟ, ᱦᱮᱸ, ᱴᱟᱢᱟᱠ ᱫᱚ ᱵᱟᱵᱚᱱ ᱵᱮᱵᱚᱦᱟᱨ ᱮᱫᱟ, ᱚᱱᱮ ᱚᱱᱠᱟᱱᱟᱜ᱾ ᱟᱫᱚ ᱦᱚᱸᱜᱼᱚ ᱱᱚᱣᱟ ᱠᱚᱛᱮ ᱫᱚ ᱢᱚᱰᱟᱨᱱ ᱥᱮᱨᱮᱧ ᱠᱚ ᱥᱮᱨᱮᱧᱮᱫ ᱛᱟᱵᱚᱱᱟ ᱟᱹᱰᱤ ᱦᱚᱲ ᱜᱮ᱾ ᱟᱫᱚ ᱚᱱᱟᱜᱤᱧ ᱞᱟᱹᱭᱟ, ᱢᱮᱥᱮᱡᱽ ᱪᱮᱫ ᱠᱚ ᱮᱢᱚᱜ ᱠᱟᱱᱟ ᱥᱮᱨᱮᱧ ᱛᱟᱞᱟᱛᱮ, ᱚᱱᱟ ᱪᱮᱛᱟᱱ ᱨᱮ ᱥᱮᱨᱮᱧ ᱨᱮᱭᱟᱜ ᱵᱩᱜᱤ ᱵᱟᱹᱲᱤᱡ ᱫᱚ ᱱᱤᱨᱵᱷᱚᱨ ᱮᱫᱟ ᱟᱨ ᱪᱮᱫ, ᱡᱮ ᱚᱱᱟ ᱥᱮᱨᱮᱧ ᱫᱚ ᱵᱩᱜᱤᱭᱟ ᱥᱮ ᱵᱟᱹᱲᱤᱡ᱾ ᱟᱫᱚ ᱚᱱᱠᱟ ᱜᱮ ᱟᱵᱚᱣᱟᱜ ᱴᱨᱮᱰᱤᱥᱚᱱᱟᱞ ᱫᱚᱝ, ᱞᱟᱜᱽᱲᱮ, ᱵᱟᱦᱟ, ᱥᱚᱦᱨᱟᱭ, ᱚᱱᱟ ᱠᱚᱢᱟ ᱢᱮᱱᱟᱜ ᱜᱮ᱾ ᱚᱱᱟ ᱨᱮᱦᱚᱸ ᱟᱹᱰᱤ ᱵᱷᱟᱹᱜᱤ ᱵᱷᱟᱹᱜᱤ ᱥᱮᱨᱮᱧ ᱢᱮᱱᱟᱜᱼᱟ, ᱨᱟᱦᱟ ᱢᱮᱱᱟᱜᱼᱟ᱾ ᱚᱱᱟ ᱨᱟᱦᱟ ᱥᱟᱶᱛᱮ ᱡᱩᱫᱤ ᱟᱵᱚ ᱠᱟᱛᱷᱟ ᱜᱟᱵᱟᱱ ᱠᱟᱛᱮ ᱵᱷᱟᱹᱜᱤ ᱴᱷᱤᱠ ᱵᱚᱱ ᱥᱮᱨᱮᱧ ᱫᱟᱲᱮᱭᱟᱜᱼᱟ, ᱚᱱᱟ ᱠᱚᱦᱚᱸ᱾ ᱟᱪᱪᱷᱟ, ᱚᱱᱠᱟᱱᱟᱜ ᱜᱮ ᱢᱤᱫᱴᱟᱝ ᱡᱟᱦᱟᱸ ᱢᱚᱰᱟᱨᱱ ᱠᱟᱛᱷᱟ ᱵᱚᱱ ᱞᱟᱹᱭ ᱮᱫᱟ ᱥᱮ, ᱢᱚᱰᱟᱨᱱ ᱢᱤᱫᱴᱟᱝ ᱫᱚᱝ ᱨᱟᱦᱟ ᱛᱮ ᱪᱮᱫ ᱞᱮᱠᱟ ᱢᱚᱰᱟᱨᱱ ᱦᱩᱭ ᱫᱟᱲᱮᱭᱟᱜᱼᱟ, ᱚᱱᱟ ᱥᱮᱨᱮᱧ ᱢᱤᱫᱴᱮᱱ ᱟᱸᱡᱚᱢ ᱟᱯᱮ ᱠᱟᱱ ᱛᱟᱵᱚᱱᱟ᱾ ᱦᱮᱸ, ᱢᱟ ᱛᱟᱦᱚᱞᱮ᱾ ᱚᱱᱟ ᱫᱚ ᱦᱟᱸᱜ ᱮ ᱚᱞ ᱟᱠᱟᱫᱟ ᱪᱚᱱᱫᱨᱚ ᱢᱳᱦᱚᱱ ᱢᱟᱱᱰᱤ, ᱟᱪᱪᱷᱟ᱾ ᱡᱟᱦᱟᱸᱭ ᱟᱠᱟᱥᱵᱟᱬᱤ ᱥᱟᱱᱛᱟᱲᱤ ᱟᱠᱷᱲᱟ ᱥᱟᱞᱟᱜ ᱡᱚᱯᱲᱟᱣ ᱢᱮᱱᱟᱭᱟ᱾ ᱦᱮᱸ᱾ ᱩᱱᱤᱭᱟᱜ ᱚᱞ ᱥᱮᱨᱮᱧ, ᱦᱮᱸ᱾ ᱱᱚᱣᱟ ᱠᱟᱛᱷᱟ ᱛᱮᱫᱚ ᱞᱟᱹᱭ ᱜᱟᱱᱚᱜᱼᱟ ᱢᱚᱰᱟᱨᱱ ᱠᱟᱱᱟ, ᱦᱮᱸ᱾ ᱢᱮᱱᱠᱷᱟᱱ ᱨᱟᱦᱟ ᱫᱚ ᱫᱚᱝ ᱠᱟᱱᱟ᱾ ᱟᱪᱪᱷᱟ᱾ ᱪᱮᱫ ᱞᱮᱠᱟᱱᱟᱜ ᱚᱱᱟ ᱢᱮᱥᱮᱡᱽ ᱮ ᱮᱢ ᱮᱫᱟ, ᱚᱱᱟ ᱠᱟᱹᱴᱤᱡ ᱵᱚᱱ ᱟᱸᱡᱚᱢ ᱞᱮᱜᱮ, ᱦᱮᱸ? ᱦᱮᱸ, ᱦᱮᱸ᱾ ᱦᱟᱨᱢᱳᱱᱤᱭᱟᱢ ᱛᱤᱧ ᱥᱮᱨᱮᱧ ᱮᱫᱟ, ᱡᱮᱦᱮᱛᱩ ᱚᱱᱟ ᱢᱚᱰᱟᱨᱱ ᱠᱟᱛᱷᱟᱧ ᱞᱟᱹᱭ ᱮᱫᱟ, ᱟᱨ ᱪᱮᱫ? ᱱᱟᱥᱮ ᱢᱮ ᱪᱮᱦᱨᱟ ᱢᱮᱱᱛᱮ ᱟᱹᱰᱤᱢ ᱜᱚᱨᱚᱵ ᱠᱟᱱᱟ, ᱠᱩᱲᱤ ᱨᱮ ᱟᱢ ᱫᱚᱢ ᱛᱟᱦᱮᱸᱭᱮᱱᱟ ᱛᱟᱲᱟᱢ ᱨᱮ᱾ ᱱᱮ ᱠᱩᱲᱤ ᱨᱮ ᱟᱢ ᱫᱚᱢ ᱛᱟᱦᱮᱸᱭᱮᱱᱟ ᱛᱟᱲᱟᱢ ᱨᱮ᱾ ᱱᱟᱥᱮ ᱢᱮ ᱪᱮᱦᱨᱟ ᱢᱮᱱᱛᱮ ᱟᱹᱰᱤᱢ ᱜᱚᱨᱚᱵ ᱠᱟᱱᱟ, ᱠᱩᱲᱤ ᱨᱮ ᱟᱢ ᱫᱚᱢ ᱛᱟᱦᱮᱸ ᱨᱮ ᱩᱢᱩᱞ ᱞᱮᱠᱟ ᱨᱩᱯᱮ ᱵᱟᱹᱜᱤᱭᱟᱫ ᱢᱮ, ᱵᱚᱠᱚ ᱠᱩᱲᱤ ᱠᱚᱠᱚ ᱦᱮᱸᱭᱚ ᱦᱟᱨᱟᱣᱟᱱᱟ᱾ ᱠᱩᱲᱤ ᱨᱮ ᱟᱢ ᱫᱚᱢ ᱛᱟᱦᱮᱸᱱᱟ ᱯᱟᱨᱟᱢ ᱜᱟᱲᱮ, ᱠᱩᱲᱤ ᱨᱮ ᱟᱢ ᱫᱚᱢ ᱛᱟᱦᱮᱸᱱᱟ ᱯᱟᱨᱟᱢ ᱜᱟᱲᱮ, ᱠᱩᱲᱤ ᱨᱮ ᱟᱢ ᱫᱚᱢ ᱛᱟᱦᱮᱸᱱᱟ ᱯᱟᱨᱟᱢ ᱜᱟᱲᱮ᱾ ᱟᱫᱚ ᱱᱚᱣᱟ ᱫᱚ ᱥᱮᱨᱮᱧ ᱛᱟᱞᱟᱛᱮ ᱟᱵᱚ ᱦᱚᱭᱛᱳ ᱢᱤᱫᱴᱟᱝ ᱥᱟᱢᱟᱡᱤᱠ ᱢᱤᱫᱴᱟᱝ ᱢᱟᱱᱮ ᱨᱩᱯ ᱚᱱᱟ ᱥᱮᱨᱮᱧ ᱛᱟᱞᱟ ᱛᱮᱵᱚᱱ ᱯᱷᱚᱴᱮᱞ ᱨᱟᱠᱟᱵ ᱮᱫᱟ, ᱡᱮ ᱢᱤᱫᱴᱟᱝ ᱜᱷᱚᱴᱚᱱᱟ ᱟᱵᱚ ᱵᱚᱱ, ᱚᱱᱟ ᱵᱚᱱ ᱞᱟᱹᱭ ᱥᱚᱫᱚᱨ ᱮᱫᱟ ᱱᱚᱣᱟ ᱥᱮᱨᱮᱧ ᱛᱟᱞᱟᱛᱮ ᱟᱨ ᱪᱮᱫ᱾ ᱚᱱᱟᱜᱮ ᱢᱚᱰᱟᱨᱱ ᱞᱟᱹᱭ ᱞᱮᱠᱷᱟᱱ ᱫᱚ᱾ ᱡᱟᱦᱟᱸ ᱴᱨᱮᱰᱤᱥᱚᱱᱟᱞ ᱢᱚᱰᱟᱨᱱ ᱢᱚᱫᱽᱫᱷᱮ ᱨᱮ᱾ ᱦᱳᱭ, ᱟᱫᱚ ᱚᱱᱟ ᱢᱚᱰᱟᱨᱱ ᱡᱟᱦᱟᱸ ᱞᱟᱝ ᱞᱟᱹᱭ ᱮᱫᱟ, ᱢᱟᱱᱮ ᱤᱧ ᱫᱚ ᱞᱟᱹᱭ ᱵᱩᱡᱷᱟᱹᱣᱤᱧ ᱠᱟᱱᱟ ᱡᱮ ᱡᱟᱦᱟᱸ ᱟᱵᱚᱣᱟᱜ ᱥᱟᱱᱛᱟᱲᱤ ᱴᱨᱮᱰᱤᱥᱚᱱᱟᱞ ᱥᱮᱨᱮᱧ ᱢᱮᱱᱟᱜᱼᱟ, ᱢᱟᱱᱮ ᱚᱱᱟ ᱥᱮᱨᱮᱧ ᱠᱷᱚᱱᱟᱜ ᱦᱟᱱᱛᱮ ᱱᱟᱛᱮ ᱠᱟᱛᱮ ᱱᱟᱥᱮᱱᱟᱜ ᱡᱩᱫᱤ ᱵᱚᱱ ᱢᱚᱰᱟᱨᱱ ᱫᱟᱲᱮᱭᱟᱜᱼᱟ ᱠᱟᱛᱷᱟ ᱠᱚ, ᱢᱟᱱᱮ ᱥᱟᱱᱛᱟᱲᱟᱜ ᱥᱮᱨᱮᱧ ᱠᱷᱚᱱᱟᱜ ᱜᱮ ᱥᱟᱱᱛᱟᱲᱤ ᱢᱚᱰᱟᱨᱱ ᱡᱩᱫᱤ ᱵᱚᱱ ᱠᱚᱨᱟᱣ ᱫᱟᱲᱮᱭᱟᱜᱼᱟ, ᱴᱷᱤᱠ ᱜᱮᱭᱟ᱾ ᱮᱭ ᱱᱚᱭ ᱡᱮ ᱟᱵᱚ ᱫᱤᱠᱩᱣᱟᱜ ᱥᱮᱨᱮᱧ ᱥᱮ ᱵᱟᱝᱠᱷᱟᱱ ᱦᱤᱱᱫᱤ ᱠᱷᱚᱱᱟᱜ ᱵᱚᱱ ᱢᱚᱰᱟᱨᱱ ᱠᱟᱛᱮ ᱵᱚᱱ ᱥᱮᱨᱮᱧ ᱠᱮᱫᱟ, ᱚᱱᱟ ᱫᱚ ᱵᱟᱹᱧ ᱞᱟᱹᱭ ᱦᱚᱪᱚᱭᱮᱫᱟ ᱟᱨ ᱪᱮᱫ᱾ ᱦᱳᱭ, ᱦᱳᱭ, ᱦᱳᱭ᱾ ᱟᱵᱚᱣᱟᱜ ᱴᱨᱮᱰᱤᱥᱚᱱᱟᱞ ᱢᱚᱰᱟᱨᱱ ᱛᱟᱦᱞᱮ ᱨᱟᱦᱟ ᱫᱚ ᱪᱟᱞᱟᱣᱮᱱᱟ ᱟᱵᱚᱣᱟᱜ ᱫᱚᱝ, ᱠᱤᱱᱛᱩ ᱥᱮᱨᱮᱧ ᱨᱟᱦᱟ, ᱥᱮᱨᱮᱧ ᱜᱟᱵᱟᱱ ᱫᱚ ᱢᱚᱰᱟᱨᱱ ᱥᱮᱫ ᱪᱟᱞᱟᱣᱮᱱᱟ ᱟᱨ ᱪᱮᱫ᱾ ᱦᱮᱸ, ᱢᱚᱰᱟᱨᱱ ᱥᱮᱫ ᱪᱟᱞᱟᱣᱮᱱᱟ᱾ ᱡᱮ ᱵᱟᱝ ᱜᱟᱱᱚᱜᱼᱟ ᱚᱱᱠᱟ ᱫᱚ ᱵᱟᱝ ᱠᱟᱱᱟ, ᱡᱚᱛᱚ ᱜᱮ ᱜᱟᱱᱚᱜᱼᱟ᱾ ᱦᱳᱭ᱾ ᱦᱳᱭ᱾ ᱟᱨ ᱟᱫᱚ ᱮᱠᱫᱚᱢ ᱡᱮ ᱢᱚᱰᱟᱨᱱ ᱢᱟᱱᱮ ᱜᱮ ᱟᱵᱚ ᱦᱤᱱᱫᱤ ᱨᱟᱦᱟᱛᱮ ᱥᱮ ᱵᱟᱝᱠᱷᱟᱱ ᱫᱤᱠᱩ ᱨᱟᱦᱟᱛᱮ ᱥᱮ ᱵᱟᱝᱠᱷᱟᱱ ᱟᱨᱚ ᱮᱴᱟᱜ ᱨᱟᱦᱟᱛᱮ ᱥᱮᱨᱮᱧ ᱦᱩᱭᱩᱜ ᱛᱟᱵᱚᱱᱟ, ᱚᱱᱠᱟᱱ ᱠᱟᱛᱷᱟ ᱫᱚ ᱵᱟᱝ ᱠᱟᱱᱟ᱾ ᱠᱟᱛᱷᱟ ᱫᱚ ᱵᱟᱝ ᱠᱟᱱᱟ᱾